ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱡᱟᱣ ᱞᱮᱠᱟᱜᱮ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱹᱰᱤ ᱧᱩᱛᱩᱢᱟᱱ ᱡᱟᱭᱜᱟ ᱨᱮ ᱯᱷᱩᱴᱵᱚᱞ ᱮᱱᱮᱡ ᱢᱮᱱᱟᱜ ᱟᱠᱟᱫ, ᱯᱷᱩᱴᱵᱚᱞ ᱴᱩᱨᱱᱟᱢᱮᱱᱴ ᱢᱮᱱᱟᱜ ᱟᱠᱟᱫ, ᱚᱱᱟ ᱦᱚᱸ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ᱾ ᱛᱚ ᱚᱸᱰᱮᱱᱟᱜ ᱴᱟᱭᱤᱢ ᱥᱤᱴ ᱯᱷᱤᱠᱥᱪᱟᱨ ᱜᱮ ᱱᱟᱜ ᱤᱧ ᱞᱟᱹᱭ ᱟᱵᱚᱱᱟ᱾ ᱟᱨ ᱟᱹᱛᱩ ᱫᱚ ᱦᱩᱭᱩᱜ ᱠᱟᱱᱟ, ᱡᱟᱦᱟᱸ ᱪᱮ ᱟᱸᱡᱚᱢ ᱟᱠᱟᱫ ᱜᱮᱭᱟ ᱯᱮ, ᱟᱹᱰᱤ ᱧᱩᱛᱩᱢᱟᱱ ᱟᱹᱛᱩ ᱠᱟᱱᱟ ᱵᱷᱚᱲᱟᱜᱚᱲᱤᱭᱟ, ᱡᱟᱦᱟᱸ ᱪᱮ ᱠᱷᱩᱱᱴᱟ ᱵᱟᱨᱤᱯᱚᱫᱟ ᱥᱮᱫ ᱨᱮ ᱢᱮᱱᱟᱜ ᱟᱠᱟᱫ ᱱᱚᱣᱟ ᱟᱹᱛᱩ ᱫᱚ, ᱱᱚᱣᱟ ᱵᱷᱚᱲᱟᱜᱚᱲᱤᱭᱟ ᱫᱚ᱾ ᱛᱚ ᱚᱸᱰᱮ ᱜᱮ ᱱᱟᱜ ᱢᱮᱱᱟᱜ ᱟᱠᱟᱫ ᱞᱟᱠᱷ ᱴᱟᱠᱟ ᱯᱷᱩᱴᱵᱚᱞ ᱴᱩᱨᱱᱟᱢᱮᱱᱴ᱾ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱟᱠᱟᱫᱼᱟ, ᱡᱟᱦᱟᱸ ᱪᱮ ᱵᱷᱚᱲᱟᱜᱚᱲᱤᱭᱟ ᱨᱮᱱ ᱠᱚᱢᱤᱴᱤ ᱠᱚᱲᱟ ᱠᱚ, ᱡᱟᱦᱟᱸ ᱪᱮ ᱵᱟᱨᱥᱤᱧ ᱱᱟᱜ ᱛᱟᱵᱚᱱ ᱢᱮᱱᱟᱜ ᱟᱠᱟᱫ ᱚᱱᱟ ᱯᱷᱩᱴᱵᱚᱞ ᱮᱱᱮᱡ ᱫᱚ᱾ ᱛᱚ ᱞᱟᱹᱭ ᱟᱵᱚᱱ ᱠᱟᱹᱱᱟᱹᱧ ᱚᱠᱟ ᱦᱤᱞᱳᱜ ᱚᱠᱚᱭ ᱚᱠᱚᱭ ᱴᱤᱢ ᱠᱚ ᱱᱟᱜ ᱠᱚ ᱮᱱᱮᱡᱼᱟ ᱟᱨ ᱯᱨᱟᱭᱤᱡᱽ ᱠᱚ ᱚᱠᱟ ᱞᱮᱠᱟ ᱢᱮᱱᱟᱜ ᱟᱠᱟᱫᱼᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱵᱷᱚᱲᱟᱜᱚᱲᱤᱭᱟ, ᱠᱷᱩᱱᱴᱟ, ᱢᱚᱭᱩᱨᱵᱷᱚᱸᱡᱽ, ᱚᱞ ᱤᱱᱰᱤᱭᱟ ᱯᱷᱩᱴᱵᱚᱞ ᱢᱚᱦᱳᱛᱥᱚᱵ 2025, ᱚᱞ ᱤᱱᱰᱤᱭᱟ ᱥᱤᱢᱲᱤᱯᱟᱲ ᱠᱚᱯ 2025, ᱥᱚᱨᱵᱚᱵᱷᱟᱨᱚᱛᱤᱭᱚ ᱯᱷᱩᱴᱵᱚᱞ ᱢᱚᱦᱳᱛᱥᱚᱵ᱾ ᱯᱨᱟᱭᱤᱡᱽ ᱫᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱡᱟᱦᱟᱸ ᱪᱮ 16ᱴᱤ ᱴᱤᱢ ᱱᱟᱜ ᱠᱚ ᱠᱷᱚᱡᱽ ᱞᱮᱫᱼᱟ ᱟᱨ 16ᱴᱤ ᱴᱤᱢ ᱜᱮ ᱱᱟᱜ ᱠᱚ ᱥᱮᱞᱮᱫ ᱩᱛᱟᱹᱨ ᱟᱠᱟᱱᱟ, ᱥᱮᱴᱮᱨ ᱟᱠᱟᱱᱟ ᱠᱚ᱾ ᱯᱨᱟᱭᱤᱡᱽ ᱫᱚ ᱟᱹᱰᱤ ᱱᱟᱯᱟᱭ ᱜᱮ ᱢᱮᱱᱟᱜ ᱟᱠᱟᱫᱼᱟ᱾ ᱯᱷᱟᱨᱥᱴ ᱯᱨᱟᱭᱤᱡᱽ 3 ᱞᱟᱠᱷ ᱴᱟᱠᱟ ᱢᱮᱱᱟᱜ ᱟᱠᱟᱫᱼᱟ, ᱥᱮᱠᱮᱱᱰ ᱯᱨᱟᱭᱤᱡᱽ 2 ᱞᱟᱠᱷ ᱴᱟᱠᱟ ᱢᱮᱱᱟᱜ ᱟᱠᱟᱫᱼᱟ, ᱛᱷᱟᱨᱰ ᱯᱨᱟᱭᱤᱡᱽ 1 ᱞᱟᱠᱷ ᱴᱟᱠᱟ ᱟᱨ ᱯᱷᱳᱨᱛᱷ ᱯᱨᱟᱭᱤᱡᱽ ᱦᱚᱸ 1 ᱞᱟᱠᱷ ᱴᱟᱠᱟ ᱢᱮᱱᱟᱜ ᱟᱠᱟᱫᱼᱟ᱾ ᱟᱨ ᱛᱟᱹᱨᱤᱠᱷ ᱫᱚ ᱯᱟᱲᱟᱜ ᱠᱟᱱᱟ 1/11/2025 ᱟᱨ 2/11/2025᱾ ᱵᱟᱨᱥᱤᱧ ᱛᱟᱵᱚᱱ ᱢᱮᱱᱟᱜ ᱟᱠᱟᱫᱼᱟ, 1 ᱛᱟᱹᱨᱤᱠᱷ ᱟᱨ 2 ᱛᱟᱹᱨᱤᱠᱷ ᱱᱚᱵᱷᱮᱢᱵᱚᱨ ᱱᱚᱣᱟ ᱵᱚᱨᱥᱚ ᱜᱮ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱥᱟᱡᱟᱣ ᱥᱟᱯᱲᱟᱣ ᱟᱠᱟᱫᱼᱟ ᱠᱚ, ᱡᱟᱦᱟᱸ ᱪᱮ ᱥᱤᱢᱲᱤᱯᱟᱲ ᱥᱯᱳᱨᱴᱥ ᱮᱱᱰ ᱟᱛᱷᱞᱮᱴᱤᱠ ᱮᱥᱳᱥᱤᱭᱮᱥᱚᱱ ᱵᱷᱚᱲᱟᱜᱟᱹᱰᱤᱭᱟᱹ᱾ ᱛᱚ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ᱾ ᱚᱱᱟ ᱥᱟᱶᱛᱮ ᱡᱟᱦᱟᱸ ᱪᱮ ᱛᱤᱨᱞᱟᱹ ᱦᱚᱯᱚᱱ ᱠᱚᱣᱟᱜ, ᱠᱩᱲᱤ ᱦᱚᱯᱚᱱ ᱠᱚᱣᱟᱜ ᱯᱷᱩᱴᱵᱚᱞ ᱮᱱᱮᱡ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ, ᱡᱟᱦᱟᱸ ᱪᱮ ᱱᱚᱣᱟ 1 ᱛᱟᱹᱨᱤᱠᱷ ᱢᱮᱱᱟᱜ ᱟᱠᱟᱫᱼᱟ ᱟᱨ 2 ᱛᱟᱹᱨᱤᱠᱷ ᱢᱮᱱᱟᱜ ᱟᱠᱟᱫᱼᱟ, ᱚᱠᱟ ᱦᱤᱞᱳᱜ ᱚᱠᱚᱭ ᱚᱠᱚᱭ ᱴᱤᱢ ᱠᱚ ᱱᱟᱜ ᱠᱚ ᱥᱮᱞᱮᱫ ᱟᱠᱟᱱᱟ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ 1 ᱛᱟᱹᱨᱤᱠᱷ, 1/11/2025, ᱥᱟᱴᱟᱨᱰᱮ ᱦᱤᱞᱳᱜ ᱯᱟᱲᱟᱜ ᱠᱟᱱᱟ᱾ ᱯᱩᱭᱞᱩ ᱨᱮ ᱡᱩᱫᱤ ᱵᱚ ᱧᱮᱞ ᱠᱷᱟᱱ ᱫᱚ ᱮᱛᱚᱦᱚᱵ ᱢᱮᱪ ᱞᱮᱠᱟᱛᱮ ᱱᱟᱜ ᱠᱤᱱ ᱮᱱᱮᱡᱼᱟ ᱠᱳᱨᱟᱯᱩᱴ FC Koraput ᱥᱟᱶᱛᱮ ᱵᱟᱵᱟ ᱵᱷᱳᱲᱟ ᱥᱚᱝᱠᱚᱨ ᱨᱤᱢᱤᱠᱥ ᱡᱟᱢᱥᱮᱫᱽᱯᱩᱨ᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ AM ᱠᱷᱚᱱ 11ᱴᱟ AM, ᱢᱮᱱᱫᱚ 1 ᱜᱷᱚᱱᱴᱟ ᱠᱟᱛᱮ ᱛᱟᱵᱚᱱ ᱮᱱᱮᱡ ᱫᱚ ᱦᱩᱭ ᱥᱟᱹᱛᱚᱜᱼᱟ, ᱡᱟᱦᱟᱸ ᱱᱚᱣᱟ ᱯᱷᱩᱴᱵᱚᱞ ᱮᱱᱮᱡ ᱫᱚ 1 ᱜᱷᱚᱱᱴᱟ ᱠᱟᱛᱮ᱾ ᱚᱱᱟ ᱯᱚᱨᱮ ᱠᱤᱱ ᱮᱱᱮᱡᱼᱟ ᱵᱞᱩ ᱨᱟᱭᱰᱟᱨ ABFC Sundargarh ᱥᱟᱶᱛᱮ ᱡᱤᱛ ᱢᱚᱱᱡᱤᱛ ᱰᱚᱱ ᱳᱭᱮᱥᱴ ᱵᱮᱝᱜᱚᱞ᱾ ᱟᱨ ᱱᱩᱠᱤᱱᱟᱜ ᱮᱱᱮᱡ ᱴᱟᱭᱤᱢ ᱫᱚ 11ᱴᱟ AM ᱠᱷᱚᱱ 12ᱴᱟ ᱱᱩᱱ᱾ ᱚᱱᱟ ᱯᱚᱨᱮ ᱛᱮᱥᱟᱨ ᱢᱮᱪ ᱞᱮᱠᱟ ᱛᱮᱫᱚ ᱱᱟᱦᱟᱜ ᱠᱤᱱ ᱮᱱᱮᱡᱼᱟ ᱫᱤᱥᱟ ᱮᱱᱰ ᱞᱤᱥᱟ ᱡᱷᱟᱲᱜᱨᱟᱢ ᱥᱟᱶᱛᱮ ᱢᱚᱭᱫᱟᱱ ᱵᱟᱫᱥᱟ ᱢᱚᱭᱩᱨᱵᱷᱚᱸᱡᱽ᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ ᱱᱩᱱ ᱴᱩ 1ᱴᱟ PM᱾ ᱚᱱᱟ ᱯᱚᱨᱮ ᱯᱩᱱᱟᱜ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱥᱩᱱᱤᱞ FC ᱠᱤᱝᱯᱷᱤᱥᱚᱨ ᱯᱚᱴᱠᱟ ᱥᱟᱶᱛᱮ ᱱᱟᱰᱩ ᱫᱟᱫᱟ ᱵᱟᱜᱽᱫᱟ᱾ ᱟᱨ ᱱᱩᱠᱤᱱᱟᱜ ᱮᱱᱮᱡ ᱴᱟᱭᱤᱢ ᱫᱚ 1ᱴᱟ PM ᱠᱷᱚᱱ 2ᱴᱟ PM᱾ ᱛᱚ, ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ 1 ᱛᱟᱹᱨᱤᱠᱷ, ᱡᱟᱦᱟᱸ ᱞᱮᱠᱟ ᱡᱤᱛ ᱢᱚᱱᱡᱤᱛ ᱰᱚᱱ ᱳᱭᱮᱥᱴ ᱵᱮᱝᱜᱚᱞ ᱥᱟᱶᱛᱮ ᱠᱤᱝᱯᱷᱤᱥᱟᱨ ᱦᱚᱸ ᱥᱮᱞᱮᱫ ᱟᱠᱟᱱ ᱜᱮᱭᱟᱭ, ᱢᱚᱭᱫᱟᱱ ᱵᱟᱫᱥᱟ ᱢᱚᱭᱩᱨᱵᱷᱚᱸᱡᱽ, ᱡᱚᱛᱚ ᱜᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ᱾ ᱵᱞᱩ ᱨᱟᱭᱰᱟᱨ, ABFC Sundargarh team, ᱡᱚᱛᱚ ᱜᱮ ᱟᱹᱰᱤ ᱱᱟᱯᱟᱭ, ᱱᱟᱰᱩ ᱵᱷᱟᱭ, ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ ᱛᱟᱵᱚᱱ 1 ᱛᱟᱹᱨᱤᱠᱷ, 1/11/2025᱾ ᱟᱹᱰᱤ ᱱᱟᱯᱟᱭ ᱜᱮ ᱤᱱᱟᱹ ᱦᱤᱞᱳᱜ ᱱᱟᱜ ᱮᱱᱮᱡ ᱦᱩᱭ ᱥᱟᱹᱛᱚᱜᱼᱟ᱾ ᱚᱱᱟ ᱯᱚᱨᱮ ᱡᱩᱫᱤ ᱵᱚᱱ ᱧᱮᱞ ᱠᱷᱟᱱ 2 ᱛᱟᱹᱨᱤᱠᱷ, 2/11/2025, ᱥᱟᱱᱰᱮ ᱦᱤᱞᱳᱜ ᱯᱟᱲᱟᱜ ᱠᱟᱱᱟ ᱛᱟᱵᱚᱱ᱾ ᱮᱛᱚᱦᱚᱵ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱩᱢᱮᱥ ᱵᱨᱚᱫᱚᱨᱥ ᱨᱟᱩᱨᱠᱮᱞᱟ ᱥᱟᱶᱛᱮ ᱡᱚᱭ ᱢᱟ ᱨᱟᱝᱠᱤᱱᱤ 52 ᱜᱷᱟᱴᱤ ᱛᱤᱨᱤᱝ᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ AM ᱠᱷᱚᱱ 11ᱴᱟ AM, ᱡᱟᱦᱟᱸ ᱪᱮ ᱩᱢᱮᱥ ᱵᱨᱚᱫᱚᱨᱥ ᱨᱟᱩᱨᱠᱮᱞᱟ ᱟᱨ ᱡᱚᱭ ᱢᱟ ᱨᱟᱝᱠᱤᱱᱤ ᱵᱟᱢᱚᱱ ᱜᱷᱟᱴᱤ ᱛᱤᱨᱤᱝ ᱵᱷᱤᱛᱤᱨ ᱨᱮ ᱱᱟᱦᱟᱜ ᱛᱟᱵᱚᱱ ᱱᱚᱣᱟ ᱮᱱᱮᱡ ᱫᱚ ᱦᱩᱭ ᱥᱟᱹᱛᱚᱜᱼᱟ, ᱡᱟᱦᱟᱸ ᱱᱚᱣᱟ ᱮᱛᱚᱦᱚᱵ ᱢᱮᱪ ᱫᱚ᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱢᱟ ᱢᱚᱝᱜᱚᱲᱟ ᱥᱟᱢᱟᱞ FC ᱥᱟᱶᱛᱮ ᱵᱞᱟᱠ ᱰᱟᱭᱢᱚᱱᱰ FC Odisha. ᱟᱨ ᱱᱩᱠᱤᱱᱟᱜ ᱮᱱᱮᱡ ᱴᱟᱭᱤᱢ ᱫᱚ 11ᱴᱟ AM ᱠᱷᱚᱱ 12ᱴᱟ ᱱᱩᱱ᱾ ᱚᱱᱟ ᱯᱚᱨᱮ ᱛᱮᱥᱟᱨ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱠᱚᱴᱚᱠ ᱮᱠᱟᱫᱚᱥ ᱥᱟᱶᱛᱮ TT ᱠᱷᱩᱱᱴᱟ DC Chandil. ᱟᱨ ᱱᱩᱠᱤᱱᱟᱜ ᱮᱱᱮᱡ ᱴᱟᱭᱤᱢ ᱫᱚ 12ᱴᱟ ᱱᱩᱱ ᱴᱩ 1ᱴᱟ PM᱾ ᱚᱱᱟ ᱯᱚᱨᱮ ᱯᱩᱱᱟᱜ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱢᱚᱨᱱᱤᱝ ᱥᱴᱟᱨ ᱥᱚᱢᱵᱚᱞᱯᱩᱨ ᱥᱟᱶᱛᱮ SB 11 West Bengal. ᱟᱨ ᱱᱩᱠᱤᱱᱟᱜ ᱮᱱᱮᱡ ᱴᱟᱭᱤᱢ ᱫᱚ 1ᱴᱟ PM ᱠᱷᱚᱱ 2ᱴᱟ PM᱾ ᱛᱚ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱥᱮᱞᱮᱫ ᱨᱮ ᱢᱮᱱᱟᱜ ᱟᱠᱟᱫ ᱠᱚᱣᱟ᱾ 2 ᱛᱟᱹᱨᱤᱠᱷ ᱦᱚᱸ ᱡᱟᱦᱟᱸ ᱞᱮᱠᱟ DC Chandil, SB 11 West Bengal, ᱥᱟᱶᱛᱮ ᱡᱟᱦᱟᱸ ᱪᱮ ᱩᱢᱮᱥ ᱵᱨᱚᱫᱚᱨᱥ ᱨᱟᱩᱨᱠᱮᱞᱟ, ᱡᱚᱛᱚ ᱱᱩᱠᱩ ᱵᱞᱟᱠ ᱰᱟᱭᱢᱚᱱᱰ ᱟᱹᱰᱤ ᱱᱟᱯᱟᱭ ᱱᱟᱯᱟᱭ ᱴᱤᱢ ᱠᱟᱱ ᱜᱮᱭᱟ ᱱᱟᱜ ᱠᱚ, ᱡᱚᱛᱚ ᱜᱮ ᱟᱹᱰᱤ ᱱᱟᱯᱟᱭ ᱜᱮ ᱱᱟᱜ ᱮᱱᱮᱡ ᱦᱩᱭ ᱥᱟᱹᱛᱚᱜᱼᱟ᱾ 1 ᱛᱟᱹᱨᱤᱠᱷ ᱦᱚᱸ ᱟᱨ 2 ᱛᱟᱹᱨᱤᱠᱷ ᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ ᱛᱟᱵᱚᱱ, ᱟᱹᱰᱤ ᱱᱟᱯᱟᱭ ᱜᱮ ᱮᱱᱮᱡ ᱠᱚᱫᱚ ᱦᱩᱭ ᱥᱟᱹᱛᱚᱜᱼᱟ᱾ ᱟᱨ ᱵᱟᱰᱟᱭ ᱟᱠᱟᱫ ᱜᱮᱭᱟ ᱵᱚᱱ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ, ᱟᱹᱰᱤ ᱥᱚᱠᱛᱚ ᱜᱮ ᱫᱤᱥᱚᱢ ᱦᱚᱲ ᱠᱚᱫᱚ ᱠᱚ ᱦᱤᱡᱩᱜᱼᱟ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ᱾ ᱢᱟᱱᱮ ᱧᱮᱧᱮᱞ ᱦᱚᱸ ᱚᱥᱩᱵᱤᱫᱷᱟ ᱜᱚᱫᱚᱜᱼᱟ, ᱚᱱᱠᱟ ᱦᱚᱸ ᱦᱩᱭ ᱟᱠᱟᱱᱟ, ᱟᱹᱰᱤ ᱥᱚᱠᱛᱚ ᱜᱮ ᱱᱟᱜ ᱠᱚ ᱵᱷᱤᱲᱚᱜᱼᱟ᱾ ᱚᱱᱟ ᱯᱚᱨᱮ ᱡᱩᱫᱤ ᱵᱚᱱ ᱧᱮᱞ ᱠᱷᱟᱱ ᱫᱚ ᱡᱟᱦᱟᱸ ᱪᱮ ᱠᱩᱲᱤ ᱠᱚᱣᱟᱜ ᱦᱚᱸ ᱢᱮᱱᱟᱜ ᱟᱠᱟᱫ ᱯᱷᱩᱴᱵᱚᱞ ᱮᱱᱮᱡ, ᱡᱟᱦᱟᱸ ᱪᱮ ᱳᱢᱮᱱᱥ ᱮᱠᱡᱤᱵᱤᱥᱚᱱ ᱢᱮᱪ 4ᱴᱟ PM ᱨᱮ᱾ ᱟᱨ ᱮᱱᱮᱡ ᱫᱚ ᱱᱟᱜ ᱦᱩᱭ ᱥᱟᱹᱛᱚᱜᱼᱟ ᱨᱟᱭᱨᱚᱝᱯᱩᱨ FC ᱥᱟᱶᱛᱮ BBSR women's FC ᱵᱷᱤᱛᱤᱨ ᱨᱮ᱾ ᱚᱱᱟ ᱯᱚᱨᱮ ᱱᱟᱜ ᱠᱤᱱ ᱮᱱᱮᱡᱼᱟ ᱢᱟ ᱛᱟᱨᱤᱬᱤ ᱠᱮᱣᱡᱷᱚᱨ ᱥᱟᱶᱛᱮ ᱥᱯᱳᱨᱴᱥ ᱦᱳᱥᱴᱮᱞ BBSR᱾ ᱛᱚ ᱱᱩᱠᱤᱱ ᱵᱷᱤᱛᱤᱨ ᱨᱮ ᱱᱟᱜ ᱮᱱᱮᱡ ᱢᱮᱱᱟᱜ ᱟᱠᱟᱫ, ᱡᱟᱦᱟᱸ ᱪᱮ ᱠᱩᱲᱤ ᱠᱚᱣᱟᱜ ᱱᱚᱣᱟ ᱫᱚ ᱮᱱᱮᱡ ᱠᱟᱱᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱡᱟᱦᱩ ᱥᱟᱡᱟᱣ ᱥᱟᱯᱲᱟᱣ ᱟᱠᱟᱫ ᱠᱚ, ᱡᱟᱦᱟᱸ ᱪᱮ ᱞᱮᱰᱤᱥ ᱠᱚᱣᱟᱜ ᱯᱷᱩᱴᱵᱚᱞ ᱮᱠᱡᱤᱵᱤᱥᱚᱱ ᱢᱮᱪ ᱢᱮᱱᱟᱜ ᱟᱠᱟᱫ ᱛᱟᱵᱚᱱ᱾ ᱟᱹᱰᱤ ᱱᱟᱯᱟᱭ ᱜᱮ ᱱᱟᱜ ᱱᱚᱣᱟ ᱮᱱᱮᱡ ᱦᱩᱭ ᱥᱟᱹᱛᱚᱜᱼᱟ᱾ ᱟᱹᱰᱤ ᱱᱟᱯᱟᱭ ᱡᱟᱦᱟᱸ ᱪᱮ ᱥᱟᱡᱟᱣ ᱥᱟᱯᱲᱟᱣ ᱟᱠᱟᱫ ᱠᱚ ᱱᱩᱠᱩ ᱵᱷᱚᱲᱟᱜᱟᱲᱤᱭᱟ ᱨᱮᱱ ᱠᱚᱢᱤᱴᱤ ᱠᱚᱲᱟ ᱠᱚ, ᱡᱟᱦᱟᱸ ᱪᱮ ᱵᱟᱨᱥᱤᱧ ᱨᱮᱱᱟᱜ ᱯᱷᱩᱴᱵᱚᱞ ᱮᱱᱮᱡ ᱢᱮᱱᱟᱜ ᱟᱠᱟᱫ ᱛᱟᱵᱚᱱ, ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ᱾ ᱴᱳᱴᱟᱞ ᱛᱟᱵᱚᱱ ᱱᱟᱜ 3, 2, 5, 6, 7 ᱞᱟᱠᱷ ᱫᱷᱟᱢᱟᱠᱟ ᱠᱟᱱᱟ ᱱᱚᱣᱟ ᱫᱚ᱾ 7 ᱞᱟᱠᱷ ᱫᱷᱟᱢᱟᱠᱟ ᱯᱷᱩᱴᱵᱚᱞ ᱴᱩᱨᱱᱟᱢᱮᱱᱴ ᱠᱟᱱᱟ᱾ ᱟᱹᱰᱤ ᱱᱟᱯᱟᱭ ᱜᱮ ᱡᱟᱣ ᱥᱮᱨᱢᱟ ᱠᱷᱚᱱ ᱱᱮᱥ ᱱᱟᱜ ᱦᱩᱭ ᱥᱟᱹᱛᱚᱜᱼᱟ, ᱪᱮᱫᱟᱜ ᱥᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱥᱮᱞᱮᱫ ᱟᱠᱟᱱᱟ᱾ ᱛᱚ ᱱᱚᱜᱼᱚ ᱱᱚᱝᱠᱟ ᱞᱟᱹᱭᱟᱫ ᱵᱚᱱᱟᱹᱧ ᱡᱟᱦᱟᱸ ᱪᱮ ᱱᱚᱣᱟ ᱛᱮᱦᱮᱧᱟᱜ ᱴᱟᱪ ᱯᱤᱠᱪᱟᱨ ᱡᱟᱦᱟᱸ ᱱᱚᱣᱟ ᱵᱷᱚᱲᱟᱜᱟᱲᱤᱭᱟ ᱨᱮᱱᱟᱜ ᱟᱹᱰᱤ ᱱᱟᱯᱟᱭ ᱜᱮ ᱱᱟᱜ ᱠᱚ ᱦᱩᱭ ᱦᱚᱪᱚᱭ, ᱟᱹᱰᱤ ᱱᱟᱯᱟᱭ ᱜᱮ ᱡᱚᱜᱽ ᱡᱚᱢᱚᱠ ᱜᱮ᱾ ᱛᱚ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾